ᱥᱟᱱᱟᱢ ᱜᱟᱛᱮ ᱠᱚ, ᱦᱟᱭ ᱤᱭᱩᱴᱩᱵᱽ ᱜᱟᱛᱮ ᱠᱚ, ᱤᱧ ᱜᱮ ᱥᱩᱱᱤᱞ, ᱧᱮᱞᱮᱫ ᱛᱟᱦᱮᱱ ᱯᱮ ᱟᱵᱚᱣᱟᱜ ᱱᱚᱣᱟ ᱟᱯᱱᱟᱨ ᱪᱮᱱᱮᱞ ᱥᱟᱱᱛᱟᱲᱤ ᱴᱤᱯᱥ᱾ ᱛᱚ ᱯᱷᱨᱮᱱᱰ, ᱤᱭᱩᱴᱩᱵᱽ ᱨᱮ ᱵᱩᱜᱤᱭᱟᱜ ᱵᱟᱹᱲᱤᱡᱟᱜ ᱡᱷᱚᱛᱚ ᱨᱚᱠᱚᱢᱟᱜ ᱜᱮ ᱠᱚᱢᱮᱱᱴ ᱦᱤᱡᱩᱜ ᱠᱟᱱᱟ᱾ ᱛᱚ ᱟᱯᱮ ᱵᱟᱲᱟᱭᱟᱯᱮ, ᱡᱟᱦᱟᱸᱭ ᱡᱟᱦᱟᱸᱭ ᱤᱭᱩᱴᱩᱵᱽ ᱪᱮᱱᱮᱞ ᱟᱲᱟᱜ ᱠᱟᱫᱟ ᱯᱮ, ᱟᱯᱮ ᱵᱟᱲᱟᱭ ᱜᱮᱭᱟ ᱯᱮ᱾ ᱧᱮᱞ ᱯᱮ, ᱟᱯᱮ ᱡᱚᱠᱷᱚᱱ ᱢᱤᱫᱴᱮᱱ ᱵᱷᱤᱰᱤᱭᱳ ᱛᱮᱭᱟᱨᱟᱯᱮ ᱥᱮ, ᱡᱚᱠᱷᱚᱱ ᱵᱩᱜᱤᱭᱟᱜ ᱠᱚᱢᱮᱱᱴ ᱟᱠᱚ, ᱟᱹᱰᱤ ᱵᱮᱥ ᱜᱮ ᱵᱩᱡᱷᱟᱹᱜᱼᱟ, ᱟᱨ ᱡᱚᱠᱷᱚᱱ ᱵᱟᱹᱲᱤᱡᱟᱜ ᱠᱚᱢᱮᱱᱴ ᱟᱠᱚ, ᱟᱹᱰᱤ ᱫᱩᱠ ᱜᱮ ᱵᱩᱡᱷᱟᱹᱜᱼᱟ ᱥᱮ? ᱵᱩᱡᱷᱟᱹᱜᱼᱟ ᱥᱮ ᱵᱟᱝ? ᱟᱯᱮ ᱜᱮ ᱞᱟᱹᱭ ᱯᱮ, ᱵᱩᱡᱷᱟᱹᱜ ᱜᱮᱭᱟ ᱛᱚ? ᱛᱚ ᱵᱟᱲᱟᱭ, ᱧᱮᱞ ᱯᱮ, ᱤᱱᱠᱟᱹᱱ ᱜᱮ ᱟᱹᱰᱤ ᱟᱭᱢᱟ ᱤᱭᱩᱴᱩᱵᱟᱨ ᱥᱟᱞᱟᱜ ᱜᱮ ᱟᱹᱰᱤ ᱰᱷᱮᱨ, ᱢᱟᱱᱮ ᱟᱹᱰᱤ ᱡᱟᱹᱥᱛᱤ ᱜᱮ ᱦᱩᱭᱩᱜ ᱠᱟᱱᱟ᱾ ᱪᱮᱫᱟᱜ ᱦᱩᱭᱩᱜ ᱠᱟᱱᱟ? ᱧᱮᱞ ᱢᱮ, ᱥᱟᱵ ᱢᱮ ᱟᱵᱚ ᱡᱟᱦᱟᱸ ᱢᱤᱫᱴᱮᱱ ᱵᱷᱤᱰᱤᱭᱳ ᱛᱮᱭᱟᱨᱟᱵᱚ ᱥᱮ, ᱢᱤᱫᱴᱮᱱ ᱵᱷᱤᱰᱤᱭᱳ ᱛᱮᱭᱟᱨ ᱠᱟᱫᱟ ᱵᱚ, ᱡᱟᱦᱟᱸ ᱨᱤᱞᱮᱴᱮᱰ ᱜᱮ ᱵᱷᱤᱰᱤᱭᱳ ᱛᱮᱭᱟᱨ ᱠᱟᱫᱟᱢ, ᱚᱱᱟ ᱵᱷᱤᱰᱤᱭᱳ ᱧᱮᱞ ᱠᱟᱛᱮ ᱡᱟᱦᱟᱸᱭ ᱫᱚᱨᱥᱚᱠ ᱥᱮ ᱟᱢᱨᱮᱱ ᱚᱰᱤᱭᱮᱱᱥ ᱥᱮ ᱟᱢᱨᱮᱱ ᱥᱟᱵᱥᱠᱨᱟᱭᱵᱟᱨ ᱠᱚ, ᱡᱟᱦᱟᱸᱭ ᱜᱮ ᱚᱱᱟ ᱵᱷᱤᱰᱤᱭᱳ ᱧᱮᱞ ᱠᱟᱛᱮ ᱢᱚᱱ ᱵᱟᱝ ᱥᱟᱱᱛᱤ ᱞᱮᱱ ᱛᱟᱠᱚᱣᱟ, ᱟᱠᱚ ᱟᱹᱲᱤᱥ ᱜᱮ ᱵᱩᱡᱷᱟᱹᱣ ᱠᱮᱫᱟ ᱠᱚ, ᱵᱷᱟᱹᱜᱤ ᱵᱟᱠᱚ ᱵᱩᱡᱷᱟᱹᱣ ᱞᱮᱫᱟ ᱠᱚ, ᱪᱤᱠᱟᱹ ᱠᱮᱫᱟ ᱠᱚ, ᱪᱟᱯᱟᱫ ᱜᱤᱰᱤᱭᱟᱜ ᱞᱮᱠᱟ ᱜᱮ ᱠᱚᱢᱮᱱᱴ ᱠᱟᱫᱟ ᱠᱚ᱾ ᱟᱫᱚ ᱢᱟ ᱮᱢᱚᱱ ᱠᱚᱢᱮᱱᱴ ᱠᱟᱫᱟ ᱠᱚ, ᱟᱢ ᱡᱚᱠᱷᱚᱱ ᱯᱟᱲᱦᱟᱜ ᱟᱢ ᱥᱮ, ᱟᱢᱟᱜ ᱰᱤᱢᱳᱴᱤᱵᱷᱮᱴ ᱩᱛᱟᱹᱨᱚᱜᱼᱟ, ᱟᱢ ᱚᱱᱟ ᱠᱚᱢᱮᱱᱴ ᱠᱚ ᱧᱮᱞ ᱠᱟᱛᱮ ᱜᱮ ᱟᱢ ᱢᱚᱱᱮ ᱟᱹᱲᱤᱥ ᱜᱮᱢ ᱵᱩᱡᱷᱟᱹᱣ ᱩᱛᱟᱹᱨᱟ᱾ ᱱᱚᱝᱠᱟ ᱱᱚᱝᱠᱟ ᱜᱮ ᱟᱹᱰᱤ ᱦᱚᱲ ᱢᱮᱱᱟᱜ ᱠᱚᱣᱟ, ᱤᱭᱩᱴᱩᱵᱟᱨ ᱢᱮᱱᱟᱜ ᱠᱚᱣᱟ, ᱠᱚᱢᱮᱱᱴ ᱧᱮᱞ ᱠᱟᱛᱮ ᱜᱮ ᱪᱤᱠᱟᱹᱭ ᱫᱟᱠᱚ, ᱠᱚᱢᱮᱱᱴ ᱧᱮᱞ ᱠᱟᱛᱮ ᱜᱮ ᱟᱠᱚ ᱤᱭᱩᱴᱩᱵᱽ ᱟᱲᱟᱜ ᱨᱮᱱᱟᱜ ᱱᱚᱝᱠᱟ ᱚᱵᱚᱥᱛᱷᱟ ᱟᱠᱟᱱ ᱛᱟᱠᱚᱣᱟ, ᱵᱩᱡᱽ ᱫᱟᱲᱮᱭᱟᱜ ᱠᱟᱱᱟ ᱯᱮ᱾ ᱛᱚ ᱤᱧ ᱤᱧᱟᱹᱜ ᱯᱟᱦᱴᱟ ᱥᱮᱱ ᱟᱯᱮ ᱢᱤᱫᱴᱮᱱ ᱠᱟᱛᱷᱟ ᱜᱤᱧ ᱞᱟᱹᱭ ᱟᱯᱮᱭᱟ, ᱟᱯᱮᱭᱟᱜ ᱪᱮᱱᱮᱞ ᱨᱮ ᱡᱚᱠᱷᱚᱱ ᱤᱱᱠᱟᱹ ᱵᱟᱹᱲᱤᱡᱟᱜ ᱠᱚᱢᱮᱱᱴ ᱜᱮ ᱡᱚᱠᱷᱚᱱ ᱡᱟᱹᱥᱛᱤ ᱦᱤᱡᱩᱜᱼᱟ ᱥᱮ, ᱪᱤᱠᱟᱹᱭᱟᱯᱮ ᱟᱯᱮ? ᱯᱟᱸᱡᱟ ᱵᱟᱯᱮ ᱧᱟᱢᱮᱫᱼᱟ ᱯᱮ ᱥᱮ ᱰᱤᱢᱳᱴᱤᱵᱷᱮᱴᱚᱜ ᱠᱟᱱᱟ ᱯᱮ, ᱠᱚᱢᱮᱱᱴ ᱪᱤᱠᱟᱹᱭᱟᱯᱮ ᱟᱯᱮ? ᱯᱟᱸᱡᱟ ᱛᱮᱜᱮ ᱵᱟᱯᱮ ᱧᱟᱢᱮᱫᱼᱟ ᱯᱮ ᱟᱯᱮ᱾ ᱪᱮᱫᱟᱜ ᱤᱧ ᱞᱟᱹᱭ ᱟᱯᱮ ᱠᱟᱱᱟ, ᱟᱯᱮ ᱵᱟᱲᱟᱭ ᱯᱮ, ᱠᱚᱭᱮᱠ ᱫᱤᱱ ᱢᱟᱲᱟᱝ ᱨᱮ ᱢᱤᱫᱴᱮᱱ ᱥᱟᱱᱛᱟᱞᱤ ᱴᱮᱠᱱᱤᱠᱮᱞ ᱵᱚᱭᱦᱟ ᱫᱟᱫᱟ ᱢᱤᱫᱴᱮᱱ ᱵᱷᱤᱰᱤᱭᱳ ᱵᱮᱱᱟᱣ ᱞᱮᱫᱼᱟ᱾ ᱱᱚᱰᱮ ᱩᱱᱤ ᱞᱟᱹᱭ ᱞᱮᱫᱼᱟᱭ ᱡᱮ ᱱᱚᱝᱠᱟ ᱢᱟᱱᱮ ᱮᱢᱚᱱ ᱠᱚᱢᱮᱱᱴ ᱦᱤᱡᱩᱜ ᱠᱟᱱᱟ ᱡᱮ ᱪᱮᱫ ᱯᱮ ᱪᱤᱠᱟᱹᱭᱟ, ᱚᱱᱟ ᱟᱡ ᱵᱷᱟᱹᱜᱤ ᱵᱷᱟᱵ ᱛᱮᱜᱮ ᱵᱩᱡᱷᱟᱹᱣ ᱞᱮᱫᱼᱟ ᱦᱟᱱᱟ ᱵᱷᱤᱰᱤᱭᱳ ᱨᱮ᱾ ᱛᱚ ᱤᱱᱟᱹ ᱯᱟᱦᱴᱟ ᱥᱮᱱ ᱠᱷᱚᱱ ᱤᱧ ᱦᱚᱧ ᱞᱟᱹᱭᱟ, ᱟᱨ ᱡᱟᱦᱟᱸᱭ ᱞᱟᱹᱜᱤᱫ ᱦᱟᱱᱟ ᱵᱷᱤᱰᱤᱭᱳ ᱛᱮᱭᱟᱨ ᱞᱮᱫᱼᱟ, ᱦᱟᱱᱟ ᱵᱷᱤᱰᱤᱭᱳ ᱨᱮ ᱚᱱᱠᱟ ᱜᱮ ᱢᱤᱫᱴᱮᱱ ᱦᱚᱲ ᱜᱮ ᱩᱱᱤ ᱦᱚᱸ ᱡᱟᱹᱥᱛᱤ ᱚᱱᱠᱟ ᱠᱚᱢᱮᱱᱴ ᱞᱮᱫᱮᱭᱟ ᱠᱚ᱾ ᱛᱚ ᱦᱚᱲ ᱠᱚ ᱡᱚᱠᱷᱚᱱ ᱠᱚᱢᱮᱱᱴ ᱞᱮᱫᱮᱭᱟ ᱠᱚ, ᱟᱡ ᱪᱤᱠᱟᱹ ᱞᱮᱫᱼᱟᱭ, ᱟᱡ ᱞᱟᱹᱭ ᱞᱮᱫᱼᱟᱭ, "ᱤᱧ ᱫᱚ ᱵᱤᱥ ᱧᱩ ᱠᱟᱛᱮ ᱜᱤᱧ ᱜᱚᱡ ᱜᱮ ᱵᱷᱟᱜᱮᱜ ᱛᱤᱧᱟ", ᱟᱡ ᱱᱚᱝᱠᱟ ᱞᱟᱹᱭ ᱞᱮᱫᱼᱟᱭ᱾ ᱛᱚ ᱤᱧᱤᱧ ᱞᱟᱹᱭᱟᱭᱟ, ᱧᱮᱞ ᱯᱮ, ᱤᱭᱩᱴᱩᱵᱽ ᱫᱚ ᱡᱷᱚᱛᱚ ᱦᱚᱲᱟᱜ ᱠᱟᱱᱟ, ᱡᱷᱚᱛᱚ ᱦᱚᱲ ᱜᱮ ᱞᱟᱹᱭ ᱫᱟᱲᱮᱭᱟᱜᱼᱟ, ᱦᱟᱱᱟ ᱱᱚᱣᱟ ᱞᱟᱹᱭ ᱫᱟᱲᱮᱭᱟᱜᱼᱟ᱾ ᱪᱟᱯᱟᱫ ᱠᱚᱢᱮᱱᱴ ᱥᱮᱠᱥᱚᱱ ᱢᱮᱱᱟᱜᱼᱟ, ᱢᱟᱱᱮ ᱪᱟᱯᱟᱫ ᱜᱤᱰᱤᱭᱟᱜ ᱞᱮᱠᱟ ᱜᱮ ᱠᱚᱢᱮᱱᱴ ᱟᱠᱚ, ᱵᱩᱡᱽ ᱫᱟᱲᱮᱭᱟᱜ ᱠᱟᱱ ᱜᱮᱭᱟ ᱯᱮ᱾ ᱛᱚ ᱟᱯᱮ ᱪᱤᱠᱟᱹᱭᱟᱯᱮ, ᱡᱚᱠᱷᱚᱱ ᱟᱯᱮᱭᱟᱜ ᱵᱷᱤᱰᱤᱭᱳ ᱨᱮ ᱡᱩᱫᱤ ᱱᱚᱝᱠᱟ ᱠᱚᱢᱮᱱᱴ ᱦᱤᱡᱩᱜ ᱠᱟᱱᱟ, ᱟᱯᱮ ᱪᱤᱠᱟᱹᱭᱟᱯᱮ? ᱯᱟᱸᱡᱟ ᱵᱟᱯᱮ ᱧᱟᱢᱟ ᱯᱮ᱾ ᱤᱧ ᱟᱯᱮᱧ ᱥᱟᱡᱮᱥᱴ ᱯᱮᱭᱟ, ᱧᱮᱞ ᱢᱮ, ᱤᱭᱩᱴᱩᱵᱽ ᱥᱮᱴᱤᱝ ᱢᱟ ᱵᱟᱲᱟᱭ ᱜᱮᱭᱟ ᱯᱮ ᱚᱞᱨᱮᱰᱤ, ᱡᱟᱦᱟᱸᱭ ᱤᱭᱩᱴᱩᱵᱽ ᱨᱮ ᱠᱟᱹᱢᱤ ᱠᱟᱱᱟᱭ, ᱤᱭᱩᱴᱩᱵᱽ ᱟᱜ ᱥᱮᱴᱤᱝ ᱵᱟᱭ ᱵᱟᱲᱟᱭᱟ ᱚᱱᱠᱟ ᱫᱚ ᱞᱟᱹᱭ ᱞᱮᱠᱷᱟᱱ ᱵᱟᱝ ᱦᱩᱭᱩᱜᱼᱟ᱾ ᱡᱟᱦᱟᱸᱭ ᱜᱮ ᱠᱟᱹᱢᱤ ᱠᱟᱱᱟᱭ, ᱚᱞᱨᱮᱰᱤ ᱡᱷᱚᱛᱚ ᱦᱚᱲ ᱜᱮ ᱤᱭᱩᱴᱩᱵᱽ ᱟᱜ ᱥᱮᱴᱤᱝ ᱫᱚ ᱵᱟᱲᱟᱭᱟᱠᱚ, ᱢᱟᱱᱮ ᱚᱠᱚᱭ ᱠᱚ ᱤᱭᱩᱴᱩᱵᱟᱨ ᱠᱟᱱᱟ ᱠᱚ, ᱱᱩᱠᱩ ᱫᱚ ᱚᱞᱨᱮᱰᱤ ᱵᱟᱲᱟᱭ ᱜᱮᱭᱟ ᱠᱚ᱾ ᱛᱚ ᱠᱚᱢᱮᱱᱴ ᱪᱮᱫ ᱞᱮᱠᱟ ᱠᱟᱛᱮ ᱰᱤᱡᱮᱵᱚᱞ ᱟᱠᱚ, ᱮᱞᱳᱭ ᱟᱠᱚ, ᱚᱱᱟ ᱱᱤᱥᱪᱚᱭ ᱩᱱᱤ ᱵᱩᱡᱽ ᱵᱟᱲᱟᱭ ᱜᱮᱭᱟᱭ᱾ ᱟᱨ ᱩᱱᱤ ᱡᱩᱫᱤ ᱟᱡ ᱞᱟᱹᱭᱟᱭ, "ᱤᱧ ᱠᱚᱢᱮᱱᱴ ᱥᱮᱠᱥᱚᱱ ᱵᱟᱝ ᱚᱯᱷ ᱛᱤᱧ, ᱩᱱᱤ ᱠᱚᱢᱮᱱᱴ ᱮᱞᱳ ᱜᱮ ᱫᱚᱦᱚ ᱠᱟᱜ ᱛᱤᱧ", ᱛᱟᱦᱚᱞᱮ ᱟᱢ ᱮᱠ ᱠᱟᱡᱽ ᱢᱮ, ᱮᱞᱳ ᱫᱚᱦᱚ ᱠᱟᱜ ᱛᱟᱢ, ᱛᱟᱦᱚᱞᱮ ᱟᱢ ᱪᱤᱠᱟᱹᱭᱟᱢ? ᱟᱢ ᱡᱟᱦᱟᱸ ᱵᱷᱤᱰᱤᱭᱳ ᱨᱮ ᱟᱢᱟᱜ ᱠᱚᱢᱮᱱᱴ ᱟᱠᱚ, ᱵᱩᱜᱤ ᱟᱨ ᱵᱟᱹᱲᱤᱡᱟᱜ ᱠᱚᱢᱮᱱᱴ ᱟᱠᱚ ᱡᱟᱦᱟᱱ, ᱛᱟᱦᱚᱞᱮ ᱟᱢ ᱪᱤᱠᱟᱹᱭᱟᱢ? ᱵᱷᱟᱹᱜᱤ ᱵᱷᱟᱹᱜᱤ ᱠᱚᱢᱮᱱᱴ ᱠᱚᱫᱚ ᱟᱢ ᱥᱳᱭᱟᱢ, ᱟᱨ ᱡᱟᱦᱟᱸ ᱵᱟᱹᱲᱤᱡ ᱵᱟᱹᱲᱤᱡᱟᱜ ᱠᱚᱢᱮᱱᱴ, ᱱᱚᱣᱟ ᱫᱚ ᱪᱤᱠᱟᱹᱭᱟᱢ ᱟᱢ, ᱚᱴᱳᱢᱮᱴᱤᱠᱞᱤ ᱱᱚᱣᱟ ᱠᱚᱢᱮᱱᱴ ᱫᱚ ᱟᱢ ᱰᱤᱞᱤᱴ ᱟᱢ᱾ ᱪᱮᱫᱟᱜ ᱥᱮ ᱚᱱᱟ ᱡᱟᱦᱟᱸ ᱠᱚᱢᱮᱱᱴ ᱟᱠᱚ, ᱚᱱᱟ ᱠᱚᱢᱮᱱᱴ ᱠᱚᱫᱚ ᱟᱢ ᱰᱤᱞᱤᱴ ᱫᱟᱲᱮᱭᱟᱜ ᱟᱢ, ᱦᱟᱭᱤᱰ ᱫᱟᱲᱮᱭᱟᱜ ᱟᱢ᱾ ᱛᱚ ᱟᱢ ᱤᱱᱟᱹ ᱠᱚ ᱠᱚᱨᱟᱣ ᱫᱟᱲᱮᱭᱟᱜ ᱟᱢ᱾ ᱛᱚ ᱧᱮᱞ ᱯᱮ, ᱤᱱᱟᱹ ᱠᱚ ᱡᱟᱦᱟᱸᱭ ᱠᱚᱨᱟᱭᱟᱠᱚ, ᱤᱧ ᱤᱧᱟᱹᱜ ᱯᱟᱦᱴᱟ ᱥᱮᱫ ᱱᱩᱠᱩ ᱥᱟᱡᱮᱥᱴ ᱠᱚᱣᱟ, ᱟᱠᱚ ᱱᱚᱣᱟ ᱠᱚᱨᱟᱣ ᱠᱟᱛᱮ ᱠᱳᱱᱳ ᱞᱟᱵᱷ ᱧᱟᱢ ᱟᱠᱚ? ᱵᱟᱠᱚ ᱞᱟᱵᱷ ᱧᱟᱢ ᱟᱠᱚ, ᱠᱳᱱᱳ ᱯᱷᱟᱭᱫᱟ ᱵᱟᱹᱪᱩᱜᱼᱟ᱾ ᱛᱚᱵᱮ ᱟᱢ ᱢᱤᱫᱴᱤᱡ ᱦᱚᱲ ᱡᱩᱫᱤ ᱢᱳᱴᱤᱵᱷᱮᱥᱚᱱ ᱵᱟᱝ ᱮᱢ ᱫᱟᱲᱮᱭᱟᱜᱼᱟ, ᱦᱮᱸ, ᱟᱢ ᱞᱟᱹᱭ ᱫᱟᱲᱮᱭᱟᱜ ᱟᱢ ᱡᱮ ᱵᱷᱤᱰᱤᱭᱳ ᱴᱟ ᱵᱷᱟᱹᱜᱤ ᱵᱟᱝ ᱦᱩᱭ ᱠᱟᱱᱟ, ᱟᱢ ᱟᱨᱚ ᱵᱷᱟᱹᱜᱤ ᱥᱟᱺᱦᱤᱡ ᱞᱟᱹᱭ ᱞᱮᱠᱷᱟᱱ ᱵᱷᱟᱹᱜᱤ ᱦᱩᱭ ᱠᱚᱜᱼᱟ, ᱥᱮ ᱟᱢ ᱱᱚᱝᱠᱟ ᱵᱟᱝ ᱞᱟᱹᱭ ᱫᱟᱲᱮᱭᱟᱜ ᱠᱟᱱᱟ, ᱵᱟᱝ, ᱟᱢᱟᱜ ᱵᱩᱡᱷᱟᱹᱣ ᱦᱚᱪᱚ ᱵᱟᱝ ᱫᱟᱲᱮᱭᱟᱞᱮ ᱠᱟᱱᱟᱢ ᱟᱞᱮ, ᱟᱨᱚ ᱵᱷᱟᱹᱜᱤ ᱵᱷᱟᱵᱽᱛᱮ ᱞᱟᱹᱭ ᱟᱞᱮ ᱢᱮ᱾ ᱛᱚ ᱟᱢ ᱚᱱᱠᱟ ᱞᱟᱹᱭ ᱫᱟᱲᱮᱭᱟᱜ ᱟᱢ, ᱠᱤᱝᱵᱟ ᱦᱟᱹᱱᱤ ᱦᱚᱲ ᱴᱤᱡ ᱫᱚ ᱵᱷᱟᱹᱜᱤ ᱵᱷᱤᱰᱤᱭᱳ ᱵᱮᱱᱟᱣ ᱮᱫᱟᱭ, ᱥᱮ ᱦᱟᱹᱱᱤ ᱫᱟᱫᱟ ᱴᱤᱡ, ᱦᱟᱹᱱᱤ ᱴᱮᱠ ᱨᱤᱞᱮᱴᱮᱰ ᱡᱟᱦᱟᱸ ᱵᱷᱤᱰᱤᱭᱳ ᱵᱮᱱᱟᱣ ᱮᱫᱟᱭ, ᱦᱟᱹᱱᱤ ᱫᱟᱫᱟ ᱫᱚ ᱵᱷᱟᱹᱜᱤ ᱵᱷᱟᱵᱽᱛᱮ ᱵᱷᱤᱰᱤᱭᱳ ᱵᱮᱱᱟᱣ ᱮᱫᱟᱭ, ᱵᱷᱟᱹᱜᱤ ᱵᱷᱟᱵᱽᱛᱮ ᱵᱩᱡᱷᱟᱹᱣ ᱦᱚᱪᱚ ᱫᱟᱲᱮᱭᱟᱠᱚ ᱠᱟᱱᱟᱭ, ᱟᱢ ᱫᱚ ᱵᱩᱡᱷᱟᱹᱣ ᱦᱚᱪᱚ ᱵᱟᱝ ᱫᱟᱲᱮᱭᱟᱠᱚ ᱠᱟᱱᱟᱢ, ᱚᱱᱠᱟ ᱦᱚᱸ ᱞᱟᱹᱭ ᱫᱟᱲᱮᱭᱟᱜᱼᱟ ᱯᱮ᱾ ᱟᱯᱮ ᱮᱢᱚᱱ ᱠᱚ ᱠᱚᱢᱮᱱᱴ ᱟᱠᱚ ᱦᱚᱲ, ᱧᱮᱞ ᱢᱮ, ᱤᱭᱩᱴᱩᱵᱽ ᱨᱮ ᱵᱟᱨ ᱴᱟᱭᱤᱯ ᱦᱚᱲ ᱢᱮᱱᱟᱜ ᱠᱚᱣᱟ, ᱵᱷᱟᱹᱜᱤ ᱵᱩᱜᱤ, ᱢᱟᱲᱟᱝ ᱨᱤᱧ ᱞᱟᱹᱭ ᱠᱮᱫᱟ᱾ ᱛᱚᱵᱮ ᱧᱮᱞ ᱯᱮ, ᱛᱚᱵᱮ ᱵᱟᱹᱲᱤᱡᱟᱜ ᱠᱚᱫᱚ ᱵᱟᱝ ᱦᱟᱛᱟᱭᱟᱯᱮ ᱢᱚᱱᱮ ᱨᱮ᱾ ᱟᱯᱮ ᱵᱟᱹᱲᱤᱡᱟᱜ ᱠᱚᱫᱚ ᱪᱤᱠᱟᱹᱭᱟᱯᱮ? ᱰᱤᱞᱤᱴ ᱜᱤᱰᱤ ᱠᱟᱜ ᱯᱮ᱾ ᱚᱱᱟ ᱫᱚ ᱢᱤᱫ ᱞᱩᱛᱩᱨ ᱛᱮ ᱥᱟᱢᱵᱟᱭ ᱯᱮ ᱟᱨ ᱱᱚᱣᱟ ᱞᱩᱛᱩᱨ ᱛᱮ ᱩᱰᱩᱠ ᱜᱤᱰᱤ ᱠᱟᱜ ᱯᱮ᱾ ᱦᱟᱛᱟᱣ ᱨᱮᱱᱟᱜ ᱢᱟᱭᱤᱱᱰ ᱜᱮ ᱫᱚᱨᱠᱟᱨ ᱵᱟᱹᱪᱩᱜᱼᱟ᱾ ᱦᱟᱛᱟᱣ ᱨᱮᱱᱟᱜ ᱪᱮᱫ, ᱦᱟᱛᱟᱣ ᱠᱟᱛᱮ ᱠᱳᱱᱳ ᱞᱟᱵᱷ ᱢᱮᱱᱟᱜᱼᱟ? ᱟᱢ ᱤᱭᱩᱴᱩᱵᱽ ᱨᱮ ᱚᱲᱟᱜ ᱨᱮᱱᱟᱜ ᱡᱚᱢᱟᱜ ᱧᱩᱭᱟᱜ, ᱚᱲᱟᱜ ᱨᱮ ᱡᱷᱚᱛᱚᱣᱟᱜ ᱠᱤᱪᱷᱩ ᱠᱚᱨᱟᱣ ᱫᱟᱢ, ᱚᱲᱟᱜ ᱨᱮ ᱡᱚᱢᱮᱜ ᱟᱢ ᱧᱩᱭᱮᱜ ᱟᱢ, ᱚᱲᱟᱜ ᱨᱮᱱᱟᱜ ᱮᱢ ᱡᱚᱢᱮᱜᱼᱟ ᱟᱨ ᱤᱭᱩᱴᱩᱵᱽ ᱨᱮᱢ ᱠᱚᱨᱟᱣ ᱮᱫᱟ᱾ ᱟᱢ ᱡᱩᱫᱤ ᱦᱟᱸᱰᱮ ᱩᱞᱴᱟᱹ ᱯᱟᱞᱴᱟ ᱞᱟᱹᱭᱟᱢᱟ ᱠᱚ, ᱦᱟᱱᱟ ᱱᱟᱣᱟ ᱠᱟᱛᱷᱟ ᱞᱟᱹᱭᱟᱢᱟ ᱠᱚ, ᱟᱹᱲᱤᱥ ᱜᱮ ᱵᱩᱡᱷᱟᱹᱜᱼᱟ ᱥᱮ, ᱢᱟᱱᱮ ᱪᱮᱫ ᱞᱮᱠᱟ, ᱢᱟᱱᱮ ᱟᱹᱲᱤᱥ ᱜᱮ᱾ ᱤᱧᱟᱹᱜ ᱫᱚ ᱵᱟᱝᱟ, ᱢᱟᱱᱮ ᱡᱟᱦᱟᱸᱭ ᱠᱚ ᱤᱭᱩᱴᱩᱵᱟᱨ ᱥᱟᱞᱟᱜ ᱱᱚᱝᱠᱟ ᱦᱩᱭ ᱠᱟᱱᱟ᱾ ᱛᱚ ᱜᱟᱛᱮ ᱠᱚ, ᱡᱟᱦᱟᱸᱭ ᱤᱭᱩᱴᱩᱵᱟᱨ ᱠᱚ ᱥᱟᱞᱟᱜ ᱱᱚᱝᱠᱟ ᱦᱩᱭ ᱠᱟᱱᱟ, ᱤᱧᱟᱹᱜ ᱫᱚ ᱵᱟᱝ ᱦᱩᱭ ᱠᱟᱱᱟ᱾ ᱟᱯᱮ ᱵᱷᱟᱵᱮ ᱛᱚ ᱤᱧ ᱟᱯᱮᱧ ᱞᱟᱹᱭ ᱟᱯᱮ ᱠᱟᱱᱟ ᱢᱮᱱᱛᱮ ᱤᱧᱟᱹᱜ ᱜᱮ ᱦᱩᱭ ᱠᱟᱱᱟ, ᱚᱱᱠᱟ ᱫᱚ ᱵᱟᱝ, ᱤᱧᱟᱹᱜ ᱫᱚ ᱵᱟᱝ ᱦᱩᱭ ᱠᱟᱱᱟ᱾ ᱢᱟᱱᱮ ᱱᱚᱝᱠᱟᱱ ᱤᱭᱩᱴᱩᱵᱟᱨ ᱠᱚ ᱦᱮᱱᱟᱜ ᱠᱚᱣᱟ, ᱡᱟᱦᱟᱸᱭ ᱧᱩᱛᱩᱢ ᱫᱚ ᱵᱟᱝ ᱞᱟᱹᱭ ᱫᱚ, ᱧᱩᱛᱩᱢ ᱞᱟᱹᱭ ᱞᱮᱠᱷᱟᱱ ᱟᱠᱚ ᱢᱚᱱᱮ ᱨᱮ ᱟᱹᱲᱤᱥ ᱵᱩᱡᱷᱟᱹᱣ ᱟᱠᱚ, ᱛᱚ ᱵᱩᱡᱽ ᱫᱟᱲᱮᱭᱟᱜ ᱠᱟᱱᱟ ᱯᱮ, ᱚᱱᱟ ᱠᱷᱟᱹᱛᱤᱨ ᱛᱮ ᱧᱩᱛᱩᱢ ᱫᱚ ᱵᱟᱝ ᱤᱧ ᱞᱟᱹᱭ ᱮᱫᱟ᱾ ᱛᱚ ᱧᱩᱛᱩᱢ ᱫᱚ ᱡᱟᱥᱴ ᱜᱳᱯᱚᱱ ᱜᱮ ᱛᱟᱦᱮᱸ ᱦᱚᱪᱚᱱᱚᱜ᱾ ᱛᱚ ᱚᱱᱟ ᱠᱷᱟᱹᱛᱤᱨ ᱛᱮ ᱤᱧ ᱟᱯᱮᱧ ᱥᱟᱡᱮᱥᱴ ᱮᱫ ᱯᱮᱭᱟ, ᱟᱯᱮᱧ ᱞᱟᱹᱭ ᱟᱯᱮ ᱠᱟᱱᱟ, ᱧᱮᱞ ᱯᱮ, ᱤᱱᱠᱟᱹ ᱠᱚᱨᱟᱣ ᱠᱟᱛᱮ ᱫᱚ ᱠᱳᱱᱳ ᱞᱟᱵᱷ ᱵᱟᱹᱪᱩᱜᱼᱟ, ᱠᱳᱱᱳ ᱟᱯᱮᱭᱟᱜ ᱦᱚᱸ ᱞᱟᱵᱷ ᱵᱟᱹᱪᱩᱜᱼᱟ, ᱤᱧᱟᱹᱜ ᱦᱚᱸ ᱞᱟᱵᱷ ᱵᱟᱹᱪᱩᱜᱼᱟ, ᱟᱨ ᱚᱠᱚᱭ ᱠᱚᱨᱟᱣ ᱫᱟᱠᱚ ᱱᱩᱠᱩᱣᱟᱜ ᱦᱚᱸ ᱞᱟᱵᱷ ᱵᱟᱹᱪᱩᱜᱼᱟ᱾ ᱟᱠᱚ ᱧᱮᱞ ᱢᱮ, ᱟᱢ ᱡᱩᱫᱤ ᱵᱟᱹᱲᱤᱡ ᱵᱟᱹᱲᱤᱡᱟᱜ ᱮᱢ ᱠᱚᱢᱮᱱᱴᱟ, ᱛᱟᱦᱚᱞᱮ ᱚᱱᱟ ᱠᱚᱢᱮᱱᱴ ᱢᱟ ᱚᱞᱨᱮᱰᱤ ᱰᱤᱞᱤᱴ ᱟᱠᱚ᱾ ᱛᱚᱵᱮ ᱦᱮᱸ, ᱚᱠᱚᱭ ᱯᱷᱟᱲᱟᱭ, ᱚᱠᱚᱭᱟᱜ ᱵᱷᱤᱰᱤᱭᱳ ᱠᱟᱱᱟ, ᱩᱱᱤ ᱵᱷᱤᱰᱤᱭᱳ ᱡᱚᱠᱷᱚᱱ ᱯᱷᱟᱲᱟᱭ, ᱩᱱᱤ ᱯᱷᱟᱲᱟ ᱠᱟᱛᱮ ᱧᱮᱞᱟᱭ ᱡᱮ ᱤᱥ, ᱵᱟᱹᱲᱤᱡ ᱵᱟᱹᱲᱤᱡ ᱠᱚᱢᱮᱱᱴ ᱠᱟᱫᱟᱭ, ᱟᱡ ᱟᱹᱲᱤᱥ ᱵᱩᱡᱷᱟᱹᱣᱟᱭ, ᱛᱚᱵᱮ ᱚᱱᱟ ᱠᱚᱢᱮᱱᱴ ᱫᱚ ᱰᱤᱞᱤᱴ ᱜᱤᱰᱤ ᱠᱟᱜᱼᱟᱭ᱾ ᱛᱚᱵᱮ ᱡᱷᱚᱛᱚ ᱦᱚᱲ ᱞᱟᱹᱜᱤᱫ ᱫᱚ ᱵᱟᱭ ᱥᱳ ᱦᱚᱪᱚᱭᱟ᱾ ᱧᱮᱞ ᱯᱮ, ᱤᱱᱠᱟᱹ ᱠᱚᱨᱟᱣ ᱠᱟᱛᱮ ᱫᱚ ᱠᱳᱱᱳ ᱞᱟᱵᱷ ᱵᱟᱹᱪᱩᱜᱼᱟ᱾ ᱛᱚ ᱤᱧ ᱚᱠᱟ ᱠᱟᱛᱷᱟᱧ ᱞᱟᱹᱭ ᱠᱮᱫᱟ, ᱚᱱᱟ ᱟᱯᱮ ᱱᱤᱥᱪᱚᱭ ᱵᱩᱡᱽ ᱫᱟᱲᱮ ᱠᱟᱫᱟ ᱯᱮ᱾ ᱟᱯᱮ ᱤᱱᱠᱟᱹ ᱠᱚᱨᱟᱣ ᱠᱟᱛᱮ ᱫᱚ ᱠᱳᱱᱳ ᱞᱟᱵᱷ ᱵᱟᱹᱪᱩᱜᱼᱟ᱾ ᱛᱚᱵᱮ ᱧᱮᱞ ᱯᱮ, ᱡᱟᱦᱟᱸᱭᱟᱜ ᱵᱷᱤᱰᱤᱭᱳ ᱨᱮ ᱤᱱᱠᱟᱹ ᱠᱚᱢᱮᱱᱴ ᱡᱩᱫᱤ ᱵᱟᱹᱲᱤᱡᱟᱜ ᱠᱚᱢᱮᱱᱴ ᱡᱟᱹᱥᱛᱤ ᱦᱩᱭᱩᱜ ᱠᱟᱱᱟ ᱥᱮ, ᱟᱯᱮ ᱪᱤᱠᱟᱹᱭᱟ ᱯᱮ? ᱟᱯᱮ ᱵᱷᱤᱰᱤᱭᱳ ᱠᱚᱢᱮᱱᱴ ᱥᱮᱠᱥᱚᱱ ᱚᱯᱷ ᱜᱤᱰᱤ ᱠᱟᱜ ᱯᱮ᱾ ᱠᱳᱱᱳ ᱫᱚᱨᱠᱟᱨ ᱵᱟᱹᱪᱩᱜᱼᱟ ᱠᱚᱢᱮᱱᱴ ᱨᱮᱱᱟᱜ ᱦᱚᱲ᱾ ᱞᱟᱭᱤᱠ ᱰᱤᱥᱞᱟᱭᱤᱠ ᱦᱚᱸ ᱠᱚᱢᱮᱱᱴ, ᱢᱟᱱᱮ ᱚᱱᱟ ᱦᱚᱸ ᱠᱚᱢᱮᱱᱴ ᱞᱮᱠᱟ ᱜᱮ ᱯᱩᱨᱟᱹ ᱰᱤᱥᱮᱵᱚᱞ ᱠᱟᱜ ᱯᱮ, ᱚᱯᱷ, ᱢᱟᱱᱮ ᱩᱠᱩ ᱠᱟᱜ ᱯᱮ᱾ ᱯᱷᱨᱮᱱᱰ, ᱵᱩᱡᱽ ᱫᱟᱲᱮᱭᱟᱫᱟ ᱯᱮ ᱤᱧ ᱚᱠᱟ ᱠᱟᱛᱷᱟ ᱞᱟᱹᱭ ᱠᱮᱫᱟ? ᱛᱚ ᱛᱮᱦᱮᱧᱟᱜ ᱵᱷᱤᱰᱤᱭᱳ ᱫᱚ ᱤᱱᱟᱹ ᱜᱮ ᱞᱟᱹᱭ ᱨᱮᱱᱟᱜ ᱛᱟᱦᱮᱸ ᱠᱟᱱᱟ᱾ ᱟᱯᱮ ᱤᱱᱠᱟᱹ ᱢᱟᱱᱮ ᱵᱮᱥᱤ ᱱᱤᱭᱟᱹ ᱥᱚᱢᱚᱭ ᱜᱮ ᱢᱟᱱᱮ ᱠᱚᱢᱮᱱᱴ ᱥᱮᱠᱥᱚᱱ ᱡᱩᱫᱤ ᱧᱮᱞᱟᱢ, ᱪᱟᱯᱟᱫ ᱜᱤᱰᱤᱭᱟᱜ ᱞᱮᱠᱟ ᱦᱚᱲ ᱠᱚᱢᱮᱱᱴ ᱠᱟᱜ ᱠᱟᱱᱟ ᱠᱚ᱾ ᱟᱢ ᱤᱭᱩᱴᱩᱵᱽ ᱨᱮ ᱡᱟᱦᱟᱸᱭ ᱠᱟᱹᱢᱤ ᱠᱟᱱᱟ, ᱩᱱᱤ ᱰᱤᱢᱳᱴᱤᱵᱷᱮᱴ ᱩᱛᱟᱹᱨᱚᱜᱼᱟ᱾ ᱤᱧᱟᱹᱜ ᱯᱟᱦᱴᱟ ᱥᱮᱫ ᱠᱷᱚᱱ ᱟᱯᱮ ᱥᱟᱡᱮᱥᱴ ᱯᱮ, ᱵᱟᱝ ᱰᱤᱢᱳᱴᱤᱵᱷᱮᱴᱚᱜᱼᱟ ᱯᱮ᱾ ᱟᱯᱮ ᱢᱳᱴᱤᱵᱷᱮᱥᱚᱱ ᱤᱧ ᱮᱢᱟᱭ ᱯᱮ, ᱤᱧᱟᱹᱜ ᱵᱷᱤᱰᱤᱭᱳ ᱧᱮᱞ ᱠᱟᱛᱮ ᱡᱩᱫᱤ ᱟᱯᱮ ᱢᱳᱴᱤᱵᱷᱮᱥᱚᱱ ᱮᱢᱟ ᱯᱮ ᱥᱮ, ᱤᱧ ᱟᱹᱰᱤ ᱵᱷᱟᱜᱤᱧ ᱵᱩᱡᱷᱟᱹᱣᱟ, ᱵᱮᱥᱤᱧ ᱵᱩᱡᱷᱟᱹᱣᱟ᱾ ᱤᱧᱟᱹᱜ ᱵᱷᱤᱰᱤᱭᱳ ᱨᱮ ᱡᱟᱦᱟᱸᱭ ᱜᱮ ᱪᱟᱯᱟᱫ ᱜᱤᱰᱤᱭᱟᱜ ᱞᱮᱠᱟ ᱠᱚᱢᱮᱱᱴ, ᱠᱳᱱᱳ ᱪᱮᱫ ᱦᱚᱸ ᱵᱟᱝ ᱪᱤᱠᱟᱹᱭᱟ᱾ ᱢᱳᱴᱤᱵᱷᱮᱥᱚᱱ ᱤᱧ ᱫᱚ ᱦᱚᱲ ᱮᱢᱟᱭ ᱠᱟᱹᱱᱟᱹᱧ, ᱤᱧᱟᱹᱜ ᱵᱷᱤᱰᱤᱭᱳ ᱨᱮ ᱠᱚᱢᱮᱱᱴ ᱫᱟᱲᱮᱭᱟᱜᱼᱟ ᱠᱚ ᱦᱟᱹᱱᱤ ᱱᱟᱹᱭ᱾ ᱠᱚᱢᱮᱱᱴ ᱥᱮᱠᱥᱚᱱ ᱫᱚ ᱥᱚᱵ ᱥᱚᱢᱚᱭ ᱮᱞᱳ ᱜᱮ ᱛᱟᱦᱮᱱ ᱛᱤᱧᱟ, ᱠᱚᱢᱮᱱᱴ ᱫᱚ ᱵᱟᱝ ᱰᱤᱥᱮᱵᱚᱞ ᱜᱮ ᱛᱤᱧᱟ᱾ ᱛᱚᱵᱮ ᱤᱧᱟᱹᱜ ᱯᱟᱦᱴᱟ ᱥᱮᱫ ᱟᱯᱮ ᱥᱟᱡᱮᱥᱴ ᱯᱮ, ᱡᱟᱦᱟᱸᱭᱟᱜ ᱵᱷᱤᱰᱤᱭᱳ ᱨᱮ ᱤᱱᱠᱟᱹ ᱠᱚᱢᱮᱱᱴ ᱦᱤᱡᱩᱜ ᱠᱟᱱᱟ ᱥᱮ, ᱡᱟᱦᱟᱸᱭ ᱵᱷᱤᱰᱤᱭᱳ ᱨᱮ ᱟᱹᱲᱤᱥ ᱯᱟᱹᱲᱤᱥ ᱦᱚᱲ ᱠᱚᱢᱮᱱᱴ ᱮᱫ ᱠᱷᱟᱱ ᱠᱚ ᱥᱮ, ᱛᱟᱦᱚᱞᱮ ᱟᱯᱮᱧ ᱞᱟᱹᱭ ᱟᱯᱮᱭᱟ ᱡᱮ ᱠᱚᱢᱮᱱᱴ ᱥᱮᱠᱥᱚᱱ ᱚᱯᱷ ᱜᱤᱰᱤ ᱠᱟᱜ ᱯᱮ᱾ ᱟᱨ ᱡᱩᱫᱤ ᱵᱟᱯᱮ ᱚᱯᱷ ᱟᱯᱮ, ᱛᱟᱦᱚᱞᱮ ᱠᱚᱢᱮᱱᱴ ᱠᱚ ᱰᱤᱞᱤᱴ ᱜᱤᱰᱤ ᱠᱟᱜ ᱛᱟᱯᱮ, ᱢᱟᱱᱮ ᱵᱟᱹᱲᱤᱡ ᱵᱟᱹᱲᱤᱡᱟᱜ ᱠᱚᱢᱮᱱᱴ ᱫᱚ ᱰᱤᱞᱤᱴ ᱜᱤᱰᱤ ᱠᱟᱜ ᱯᱮ᱾